ᱵᱟᱹᱭᱥᱟᱹᱠᱷ ᱡᱷᱮᱸᱴ ᱨᱮᱭᱟᱜ ᱥᱤᱛᱩᱝ ᱟᱦᱟᱞ ᱛᱮ ᱢᱟᱹᱱᱢᱤ ᱡᱤᱣᱤ ᱱᱟᱡᱮᱦᱟᱞ ᱜᱚᱫᱚᱜᱼᱟ᱾ ᱥᱤᱨᱡᱚᱱᱤᱭᱟᱹᱣᱟᱜ ᱚᱛ ᱦᱟᱥᱟ ᱦᱚᱸ ᱨᱚᱦᱚᱲ ᱥᱤᱴᱷᱟᱹ ᱪᱟᱵᱟᱜᱼᱟ᱾ ᱟᱨ ᱱᱤᱭᱟᱹ ᱵᱮᱲᱟ ᱜᱮ ᱡᱚ ᱵᱤᱞᱤᱜ ᱨᱮᱭᱟᱜ ᱚᱠᱛᱚ᱾ ᱢᱟᱹᱱᱢᱤ ᱮᱱᱦᱚᱸ ᱵᱟᱝ ᱠᱚ ᱵᱩᱡᱟ, ᱵᱤᱨ ᱵᱩᱨᱩ ᱨᱮ ᱥᱮᱸᱜᱮᱞ ᱠᱚ ᱡᱩᱸᱰᱤᱭᱟᱜᱼᱟ᱾ ᱡᱚ ᱡᱟᱝ ᱥᱟᱶᱛᱮ ᱡᱤᱭᱟᱹᱞᱤ ᱛᱩᱠᱟᱹ ᱦᱚᱸ ᱨᱟᱯᱟᱜ ᱨᱚᱸᱜᱚ ᱪᱟᱵᱟᱜᱼᱟ᱾ ᱮᱱᱦᱚᱸ ᱫᱷᱟᱹᱨᱛᱤ ᱟᱹᱲᱤᱥ ᱮᱫᱽᱨᱮ ᱦᱤᱲᱤᱧ ᱠᱟᱛᱮ ᱟᱥᱟᱲ ᱥᱟᱱ ᱨᱮ ᱫᱟᱜ ᱮ ᱡᱟᱹᱲᱤᱛᱮ ᱫᱷᱟᱹᱨᱛᱤ ᱥᱚᱨᱚᱥ ᱨᱮᱭᱟᱲᱟ᱾ ᱞᱟᱹᱵᱤᱫ ᱨᱟᱥᱟ ᱦᱟᱥᱟ ᱨᱮ ᱡᱟᱝ ᱯᱚᱴᱠᱚᱡᱚᱜᱼᱟ, ᱱᱟᱣᱟ ᱡᱤᱣᱤ ᱫᱟᱨᱟᱭᱟ᱾ ᱢᱟᱹᱱᱢᱤ ᱠᱚ ᱥᱤᱨᱡᱚᱱᱤᱭᱟᱹᱣᱟᱜ ᱱᱚᱣᱟ ᱨᱤᱛ ᱵᱟᱲᱟᱭ ᱛᱤᱭᱳᱜ ᱠᱟᱛᱮ ᱜᱮ ᱡᱷᱮᱸᱴ ᱵᱚᱸᱜᱟ 13 ᱢᱟᱹᱦᱤᱛ ᱨᱮ ᱨᱳᱦᱤᱱᱤ ᱯᱚᱨᱚᱵᱽ, ᱚᱱᱟ ᱢᱟᱱᱟᱣ ᱠᱟᱛᱮ ᱛᱚᱞᱟ ᱥᱮ ᱟᱯᱷᱚᱨ ᱜᱤᱰᱤ, ᱚᱱᱟ ᱨᱮᱭᱟᱜ ᱢᱤᱫ ᱪᱟᱸᱫᱚ ᱛᱟᱭᱚᱢ ᱟᱥᱟᱲ ᱵᱚᱸᱜᱟ ᱨᱮᱭᱟᱜ 7 ᱢᱟᱹᱦᱤᱛ ᱨᱮ ᱟᱢᱵᱟᱵᱚᱛᱤ ᱡᱚᱢ ᱠᱟᱛᱮ ᱦᱩᱲᱩ ᱨᱚᱦᱚᱭ ᱠᱚ ᱟᱬᱜᱚᱱᱟ᱾ ᱟᱢᱵᱟᱵᱚᱛᱤ ᱦᱤᱞᱳᱜ ᱫᱚ ᱥᱤᱭᱳᱜ ᱵᱟᱝ ᱠᱚ ᱡᱚᱲᱟᱣᱟ ᱥᱮ ᱚᱛ ᱵᱟᱝ ᱠᱚ ᱞᱟᱭᱟ᱾ ᱞᱟᱹᱭᱟᱠᱚ ᱵᱟᱝᱢᱟ ᱮᱱ ᱦᱤᱞᱳᱜ ᱫᱚ ᱫᱷᱟᱹᱨᱛᱤ ᱟᱭᱳ ᱟᱭᱳᱜ ᱫᱟᱲᱮᱭ ᱧᱟᱢᱟ᱾ ᱚᱱᱟᱛᱮ ᱥᱮᱛᱟᱜ ᱠᱷᱚᱱ ᱜᱮ ᱨᱟᱹᱥᱠᱟᱹ ᱥᱟᱞᱟᱜ ᱠᱷᱟᱹᱡᱟᱹᱲᱤ, ᱠᱟᱱᱴᱷᱟᱲ, ᱡᱤᱞ ᱦᱟᱹᱠᱩ ᱠᱚ ᱠᱩᱲᱟᱹᱣ ᱡᱩᱲᱟᱹᱣᱟ᱾ ᱵᱚᱸᱜᱟ ᱵᱩᱨᱩ ᱦᱟᱯᱲᱟᱢ ᱠᱚ ᱥᱳᱯᱨᱳᱫ ᱛᱟᱭᱚᱢ ᱡᱚᱢ ᱧᱩ ᱠᱚ ᱮᱦᱚᱵᱟ᱾ ᱠᱷᱟᱹᱡᱟᱹᱲᱤ, ᱠᱟᱱᱴᱷᱟᱲ, ᱡᱤᱞ ᱯᱤᱴᱷᱟᱹ ᱮᱢᱟᱱ ᱥᱟᱱᱟᱢᱟᱜ ᱛᱮ ᱱᱚᱣᱟ ᱫᱤᱱ ᱫᱚ ᱨᱟᱹᱥᱠᱟᱹ ᱛᱮ ᱥᱟᱨᱮᱲᱚᱜᱼᱟ᱾ ᱥᱳᱥᱟᱞ ᱢᱤᱰᱤᱭᱟ ᱨᱮ ᱟᱢᱵᱟᱵᱚᱛᱤ ᱫᱚ ᱦᱚᱲᱟᱜ ᱥᱮ ᱫᱤᱠᱩᱣᱟᱜ ᱠᱟᱱᱟ, ᱱᱚᱣᱟ ᱤᱫᱤ ᱠᱟᱛᱮ ᱠᱟᱛᱷᱟ ᱨᱟᱯᱟᱪᱟᱜ ᱧᱮᱞᱚᱜ ᱠᱟᱱ ᱜᱮᱭᱟ᱾ ᱢᱮᱱᱠᱷᱟᱱ ᱚᱛ ᱦᱟᱥᱟ ᱥᱟᱶ ᱡᱚᱯᱲᱟᱣ ᱥᱟᱱᱛᱟᱲᱟᱜ ᱡᱤᱭᱚᱱ ᱨᱮ ᱟᱢᱵᱟᱵᱚᱛᱤ ᱫᱚ ᱯᱟᱹᱦᱤᱞ ᱦᱟᱯᱲᱟᱢ ᱠᱷᱚᱱ ᱜᱮ ᱪᱚᱞ ᱦᱤᱡᱩᱜ ᱠᱟᱱᱟ᱾ ᱥᱟᱱᱛᱟᱞ ᱯᱚᱨᱜᱚᱱᱟ ᱨᱮᱦᱚᱸ ᱟᱢᱵᱟᱵᱚᱛᱤ ᱠᱚ ᱢᱟᱱᱟᱣᱟ᱾ ᱟᱢᱵᱟᱵᱚᱛᱤ ᱫᱚ ᱦᱳᱲᱳ ᱨᱚᱦᱚᱭ ᱨᱮᱭᱟᱜ ᱚᱠᱛᱚ ᱫᱤᱥᱟᱹᱭ ᱨᱮ ᱥᱟᱶᱛᱮ ᱚᱲᱟᱜ ᱦᱟᱯᱲᱟᱢ ᱠᱚ ᱨᱟᱹᱥᱠᱟᱹ ᱦᱚᱪᱚ ᱠᱚ ᱞᱮᱠᱟ ᱛᱮᱦᱚᱸ ᱥᱚᱨᱚᱥ ᱯᱚᱨᱚᱵᱽ ᱠᱟᱱ ᱜᱮᱭᱟ᱾